ᱵᱟᱨ ᱵᱟᱨ ᱚᱱᱟ ᱜᱮᱠᱚ ᱨᱤᱯᱤᱴᱮᱜᱼᱟ᱾ ᱟᱯᱮ ᱜᱮ ᱨᱚᱲ ᱯᱮ᱾ ᱟᱯᱮ ᱜᱮ ᱨᱚᱲ ᱯᱮ, ᱛᱤᱱᱟᱹᱜ ᱯᱮ ᱤᱢᱟᱹᱧᱟ? ᱛᱷᱤᱨᱚᱜ ᱟᱠᱚ, ᱵᱟᱠᱚ ᱨᱚᱲᱟ᱾ ᱟᱨ ᱠᱚ ᱢᱤᱛᱟᱹᱧᱟ᱾ ᱟᱫᱚ ᱱᱩᱠᱤᱱ ᱜᱟᱛᱮ ᱠᱤᱱ ᱢᱤᱛᱟᱹᱧ ᱠᱟᱱᱟ, "ᱢᱟ ᱟᱨ ᱢᱤᱫ ᱫᱷᱟᱣ ᱨᱚᱲ ᱢᱮ᱾" ᱚᱱᱠᱟ ᱛᱤᱧ ᱢᱮᱱᱟ, "120 ᱴᱟᱠᱟ᱾" 120 ᱴᱟᱠᱟᱧ ᱢᱮᱱ ᱠᱮᱫ ᱠᱷᱟᱱ ᱯᱮ ᱥᱠᱮᱞ ᱠᱚ ᱩᱰᱩᱠ ᱠᱮᱫᱟ᱾ ᱦᱮᱸ, ᱱᱚᱜᱼᱚᱭ ᱱᱟᱝ ᱵᱤᱦᱟᱨ ᱥᱚᱨᱠᱟᱨᱟᱜ ᱯᱮ ᱥᱠᱮᱞ, ᱟᱨ ᱢᱟ ᱟᱢ ᱛᱤᱱᱟᱹᱜ ᱮᱢ ᱦᱟᱛᱟᱣᱟ, ᱛᱤᱱᱟᱹᱜ ᱞᱮ ᱮᱢᱟᱢᱟ᱾ ᱚᱱᱟ ᱫᱚ 70 ᱴᱟᱠᱟ ᱵᱮᱥᱤᱠ ᱢᱮᱱᱟᱜᱼᱟ, 3 ᱴᱟᱠᱟ ᱤᱱᱠᱨᱤᱢᱮᱱᱴ᱾ ᱦᱮᱸ, ᱤᱧᱟᱹᱜ ᱢᱚᱪᱟ ᱵᱚᱱᱫ᱾ ᱡᱚᱠᱷᱚᱱ ᱥᱚᱨᱠᱟᱨᱟᱜ ᱥᱠᱮᱞ ᱜᱮ ᱤᱱᱟᱹᱜᱼᱟ, ᱟᱨ ᱱᱟᱜ ᱱᱩᱠᱩ ᱵᱮᱥᱤ ᱵᱟᱠᱚ ᱤᱢᱟᱹᱧᱟ᱾ ᱟᱫᱚᱧ ᱢᱮᱱᱟ, ᱛᱚᱵᱮ ᱢᱤᱫᱴᱟᱝ ᱠᱚᱱᱰᱤᱥᱚᱱ ᱛᱤᱧ ᱛᱟᱦᱮᱱᱟ᱾ ᱚᱠᱚᱭ 70 ᱴᱟᱠᱟ ᱛᱮ ᱢᱤᱫ ᱪᱟᱸᱫᱚ ᱫᱟᱠᱟᱭ ᱡᱚᱢ ᱦᱚᱪᱚᱭᱤᱧᱟ, ᱮᱱᱠᱷᱟᱱ ᱤᱧ ᱛᱟᱦᱮᱱᱟ, ᱟᱨ ᱵᱟᱠᱷᱟᱱ ᱵᱟᱹᱧ ᱛᱟᱦᱮᱱᱟ᱾ ᱪᱤᱠᱟᱹᱛᱮ ᱤᱧ ᱫᱚ ᱠᱤᱨᱤᱧ ᱠᱟᱛᱮ ᱟᱨ ᱤᱥᱤᱱ ᱠᱟᱛᱮ ᱫᱚ ᱵᱟᱹᱧ ᱡᱚᱢ ᱫᱟᱲᱮᱭᱟᱜᱼᱟ᱾ ᱢᱤᱫᱴᱮᱱ ᱦᱚᱲ ᱛᱤᱸᱜᱩ ᱠᱟᱛᱮ ᱚᱸᱰᱮ ᱜᱮ ᱛᱤᱸᱜᱩᱧ ᱛᱟᱦᱮᱱᱟ, "ᱢᱟᱥᱴᱟᱨ ᱢᱚᱥᱟᱭ, ᱟᱢᱤ ᱟᱯᱱᱟᱠᱮ ᱠᱷᱟᱣᱟᱵᱚ᱾" ᱡᱩᱫᱤ 71 ᱴᱟᱠᱟᱢ ᱠᱚᱭᱤᱧᱟ, 1 ᱴᱟᱠᱟ ᱵᱟᱹᱧ ᱮᱢ ᱫᱟᱲᱮᱭᱟᱜᱼᱟ᱾ ᱪᱤᱠᱟᱹᱛᱮ ᱤᱧᱟᱹᱜ ᱤᱱᱠᱟᱢ ᱵᱟᱹᱱᱩᱜ ᱟᱱ ᱛᱤᱧᱟ᱾ ᱟᱯᱱᱟᱠᱮ ᱠᱷᱟᱣᱟᱵᱚ᱾ ᱟᱫᱚᱧ ᱢᱮᱛᱟᱭ ᱠᱟᱱᱟ, ᱤᱧ ᱫᱚ ᱟᱯᱮ ᱡᱟᱦᱟᱸ ᱜᱮᱯᱮ ᱡᱚᱢ, ᱵᱟᱥᱠᱮ ᱫᱟᱠᱟ ᱯᱮ ᱡᱚᱢ, ᱟᱲᱟᱜ ᱥᱟᱞᱟᱜ ᱯᱮ ᱡᱚᱢ, ᱡᱤᱞ ᱥᱟᱞᱟᱜ ᱯᱮ ᱡᱚᱢ, ᱚᱠᱟ ᱞᱮᱠᱟ ᱟᱯᱮ ᱯᱮ ᱡᱚᱢᱟ, ᱤᱧ ᱦᱚᱸ ᱤᱱᱠᱟᱹ ᱜᱤᱧ ᱡᱚᱢᱟ᱾ ᱤᱧ ᱞᱟᱹᱜᱤᱫ ᱛᱮ ᱥᱮᱯᱟᱨᱮᱴ ᱫᱚ ᱪᱮᱫ ᱦᱚᱸ ᱵᱮᱱᱟᱣ ᱫᱚ ᱵᱟᱝ ᱦᱩᱭᱩᱜᱼᱟ᱾ ᱦᱮᱸ, ᱛᱚᱵᱮ ᱞᱟᱡ ᱯᱮᱨᱮᱡ ᱮᱢᱚᱜ ᱦᱩᱭᱩᱜᱼᱟ᱾ ᱡᱟᱦᱟᱱᱟᱜ ᱜᱮᱯᱮ ᱤᱢᱟᱹᱧᱟ, ᱞᱟᱡ ᱯᱮᱨᱮᱡ ᱮᱢᱚᱜ ᱦᱩᱭᱩᱜᱼᱟ᱾ ᱠᱤᱱᱛᱩ ᱞᱟᱡ ᱯᱚᱥᱞᱟ ᱠᱟᱛᱮ ᱫᱚ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱟᱪᱪᱷᱟ, ᱚᱱᱠᱟ ᱚᱱᱠᱟᱛᱮ ᱩᱱᱤ ᱜᱚᱢᱠᱮ ᱡᱟᱦᱟᱸᱭ ᱛᱤᱸᱜᱩ ᱠᱟᱛᱮ ᱨᱚᱲ ᱠᱮᱜᱼᱟᱭ, "ᱟᱢᱤ ᱟᱯᱱᱟᱠᱮ ᱠᱷᱟᱣᱟᱵᱚ", ᱟᱡᱟᱜ ᱚᱲᱟᱜ ᱨᱮᱜᱮ ᱫᱚᱦᱚ ᱠᱤᱫᱤᱧᱟᱭ᱾ ᱟᱡᱟᱜ ᱚᱲᱟᱜ ᱨᱮᱜᱮ ᱫᱚᱦᱚ ᱠᱤᱫᱤᱧᱟᱭ, ᱟᱨ ᱛᱟᱦᱮᱸᱭᱮᱱᱟᱹᱧ᱾ ᱟᱫᱚ ᱚᱱᱟ ᱟᱠᱚᱣᱟᱜ ᱫᱟᱠᱟ ᱚᱲᱟᱜ ᱟᱨ ᱤᱧ, ᱚᱱᱟ ᱛᱟᱞᱟ ᱨᱮᱱᱟᱜ ᱡᱟᱦᱟᱸ ᱠᱟᱸᱛ, ᱚᱱᱟ ᱫᱚ ᱦᱩᱰᱤᱧ ᱧᱚᱜ ᱜᱮᱭᱟ᱾ ᱧᱮᱞ ᱫᱚ ᱦᱚᱲ ᱫᱚ ᱵᱟᱢ ᱧᱮᱞᱚᱜᱼᱟ, ᱛᱚᱵᱮ ᱨᱚᱲ ᱫᱚ ᱟᱸᱡᱚᱢᱚᱜᱼᱟ᱾ ᱪᱮᱫ ᱠᱚ ᱨᱚᱲ ᱮᱫᱟ, ᱪᱮᱫ ᱠᱚ ᱪᱤᱠᱟᱹᱭᱮᱫᱟ, ᱚᱱᱟ ᱫᱚ ᱟᱸᱡᱚᱢᱚᱜᱼᱟ᱾ ᱟᱫᱚ ᱢᱟᱡᱷᱮ ᱢᱟᱡᱷᱮ ᱠᱚ ᱢᱮᱱᱟ, "ᱢᱟᱥᱴᱟᱨ ᱢᱚᱥᱟᱭ, ᱵᱷᱟᱞᱚ ᱠᱚᱨᱚ ᱮᱠᱴᱩ, ᱵᱷᱟᱡᱟ ᱵᱷᱟᱡᱤ ᱮᱠᱴᱩ ᱠᱚᱨᱚ, ᱦᱮᱸ, ᱚᱱᱟ ᱠᱚᱦᱚᱧ ᱟᱸᱡᱚᱢᱟ᱾ ᱟᱪᱪᱷᱟ, ᱠᱟᱞᱩ ᱢᱮᱱᱛᱮ ᱢᱤᱫᱴᱮᱱ ᱜᱤᱫᱽᱨᱟᱹ, ᱩᱱᱠᱩ ᱟᱠᱚ ᱚᱲᱟᱜ ᱨᱮ, ᱩᱱᱤ ᱛᱷᱟᱹᱨᱤ ᱨᱮ ᱥᱟᱡᱟᱣ ᱠᱟᱛᱮ, ᱩᱛᱩ ᱫᱟᱠᱟ ᱡᱚᱛᱚ ᱥᱟᱡᱟᱣ ᱠᱟᱛᱮ ᱤᱧ ᱴᱷᱮᱱ ᱟᱹᱜᱩ ᱦᱚᱴᱚ ᱠᱟᱜᱼᱟ᱾ আচ্ছা, আরে না, স্যার, যদি কোনো জিনিস অভাব হয়, আপনি এখান থেকে ডাকবেন। ᱦᱮᱸ, ᱢᱟᱱᱮ ᱚᱸᱰᱮ ᱠᱷᱚᱱ ᱜᱮ ᱨᱚᱲ ᱢᱮ, ᱟᱸᱡᱚᱢ ᱟᱠᱚ᱾ ᱟᱪᱪᱷᱟ, ᱰᱷᱮᱨ ᱧᱚᱜ ᱟᱹᱜᱩ ᱞᱮᱠᱷᱟᱱ ᱢᱟ ᱤᱱᱟᱹ ᱛᱮᱜᱮᱢ ᱵᱤᱭᱟ, ᱟᱨ ᱵᱟᱢ ᱤᱫᱤ ᱞᱮᱠᱷᱟᱱ ᱢᱟ ᱵᱚᱦᱚᱭ ᱜᱮᱭᱟ᱾ ᱟᱪᱪᱷᱟ, ᱦᱳ, ᱢᱮᱱᱠᱷᱟᱱ ᱱᱤᱡᱮ ᱫᱟᱠᱟ ᱩᱛᱩ ᱠᱟᱛᱮ ᱞᱤᱧ ᱡᱚᱢ ᱟᱠᱟᱫᱼᱟ᱾ ᱟᱨ ᱛᱚᱵᱮ ᱩᱱ ᱡᱚᱠᱷᱚᱡ ᱟᱞᱮᱭᱟᱜ ᱪᱟᱣᱞᱮ ᱟᱨ ᱯᱩᱭᱥᱟᱹ ᱠᱚᱛᱮ ᱯᱟᱞᱮ ᱯᱩᱭᱥᱟᱹ 200 ᱴᱟᱠᱟ ᱫᱚ ᱩᱛᱩ ᱥᱩᱱᱩᱢ ᱨᱮ ᱯᱟᱲᱟᱜ ᱠᱟᱱᱟ᱾ ᱛᱟᱦᱚᱞᱮ ᱠᱷᱟᱱ ᱟᱯᱮᱭᱟᱜ 70ᱴᱟ ᱫᱚ ᱱᱟᱦᱟᱜ ᱤᱧ ᱫᱚ ᱢᱩᱥᱠᱤᱞ ᱜᱤᱧ ᱵᱩᱡᱷᱟᱹᱣᱮᱫᱼᱟ᱾ ᱚᱱᱠᱟ ᱚᱱᱠᱟᱛᱮ ᱦᱳ ᱦᱩᱭᱱᱟ, ᱪᱟᱹᱞᱩᱭᱮᱱᱟ, ᱪᱟᱹᱞᱩᱭᱮᱱᱟ᱾ ᱟᱫᱚ ᱤᱱᱟᱹ ᱥᱮᱨᱢᱟ ᱜᱮ ᱚᱱᱛᱮ ᱨᱮᱜᱮ ᱵᱟᱯᱞᱟ ᱫᱚ ᱦᱩᱭᱮᱱᱟ᱾ ᱡᱚᱠᱷᱚᱱ ᱱᱟᱜ ᱠᱮᱞᱟᱥ ᱠᱮᱜᱼᱟ ᱠᱚ, ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱦᱚᱸ ᱠᱚ ᱯᱟᱲᱦᱟᱜ ᱠᱟᱱᱟ, ᱟᱨ ᱦᱮᱰᱢᱟᱥᱴᱟᱨ ᱠᱚ, ᱠᱚᱢᱤᱴᱤ ᱨᱮᱱ ᱠᱚ, ᱩᱱᱠᱩ ᱟᱠᱚ ᱠᱚ ᱢᱤᱫᱴᱮᱱ ᱠᱚᱱᱥᱯᱤᱨᱮᱥᱤ ᱠᱮᱜᱼᱟ ᱠᱚ, ᱱᱩᱭ ᱫᱚ ᱱᱚᱛᱮ ᱨᱮᱜᱮ ᱵᱚᱱ ᱱᱟᱹᱭᱦᱟᱹᱨᱟᱭᱟ᱾ ᱦᱮᱸ, ᱦᱮᱸ᱾ ᱦᱳᱭ, ᱟᱫᱚ ᱢᱮᱱᱠᱷᱟᱱ ᱩᱱᱠᱩ ᱪᱮᱫ ᱠᱚ ᱪᱤᱠᱟᱹ ᱠᱮᱜᱼᱟ? ᱚᱱᱟ ᱵᱮᱥᱨᱟ ᱡᱤ, ᱪᱚᱞᱤᱭᱮ, ᱜᱟᱶ ᱛᱮ ᱛᱩᱢᱤ ᱨᱮᱡᱤᱥᱴᱨᱤ ᱠᱮᱜᱼᱟ᱾ ᱚᱠᱟ ᱠᱷᱚᱱ ᱠᱚᱞ ᱵᱟᱝ ᱦᱤᱡᱩᱜᱼᱟ᱾ ᱚᱱᱠᱟ ᱚᱱᱠᱟᱛᱮ 1 ᱵᱚᱪᱷᱚᱨ, 2 ᱵᱚᱪᱷᱚᱨ ᱦᱩᱭᱮᱱᱟ, ᱢᱟᱥᱴᱟᱨ ᱴᱟᱜ ᱢᱤᱱᱟᱹᱧ ᱜᱮᱭᱟ᱾ ᱟᱨ ᱱᱟᱛᱮ ᱢᱟ ᱱᱚᱣᱟ ᱪᱷᱚᱴᱯᱚᱴᱚᱜ ᱠᱟᱱᱟ, ᱪᱮᱫᱟᱜ ᱠᱚᱞ ᱵᱟᱝ ᱦᱤᱡᱩᱜ ᱠᱟᱱᱟ ᱚᱠᱟ ᱠᱷᱚᱱ ᱦᱚᱸ᱾ ᱦᱮᱸ, ᱟᱨ ᱟᱫᱚ ᱱᱚᱜᱼᱚᱭ ᱡᱮ ᱠᱟᱹᱴᱤᱡ ᱪᱩᱞᱩᱝ ᱨᱮ ᱚᱞ ᱟᱠᱟᱱ 1 ᱯᱮᱡᱽ 2 ᱯᱮᱡᱽ, ᱟᱫᱚ ᱱᱚᱣᱟ ᱫᱚ ᱪᱮᱫ ᱦᱩᱭᱩᱜᱼᱟ? ᱤᱥᱢᱮ ᱯᱟᱥ᱾ ᱡᱚ ᱞᱮᱠᱷᱟ ᱡᱤᱛᱟᱹᱣ ᱞᱮᱠᱷᱟ ᱯᱟᱥ᱾ ᱦᱚᱲ ᱠᱚ ᱴᱷᱤᱠ ᱜᱮᱭᱟ᱾ ᱦᱮᱡ ᱮᱱᱟᱹᱧ ᱟᱨᱦᱚᱸ ᱢᱟᱥᱴᱟᱨ ᱱᱚᱰᱮ ᱱᱟᱜ᱾ ᱩᱱ ᱡᱚᱠᱷᱚᱡ ᱫᱚ ᱫᱩᱨᱜᱟᱹ ᱯᱩᱡᱟᱹ ᱟᱹᱰᱤ ᱫᱤᱱ ᱪᱷᱩᱴᱤ ᱛᱟᱦᱮᱱᱟ, ᱯᱨᱟᱭ ᱢᱤᱫ ᱪᱟᱸᱫᱚ ᱠᱷᱚᱱ ᱵᱮᱥᱤ ᱛᱟᱦᱮᱱᱟ᱾ ᱟᱫᱚ ᱤᱱᱟᱹ ᱥᱮᱨᱢᱟ ᱫᱚ 2 ᱚᱠᱴᱳᱵᱚᱨ ᱢᱟ ᱪᱷᱩᱴᱤ ᱜᱮ, 3 ᱚᱠᱴᱳᱵᱚᱨ ᱨᱮ ᱥᱠᱩᱞ ᱠᱷᱩᱞᱟᱹᱣ ᱟᱠᱟᱱᱟ᱾ ᱟᱫᱚ ᱢᱟᱥᱴᱟᱨ ᱵᱟᱹᱵᱩ ᱢᱮᱱᱮᱜᱼᱟ, ᱩᱱᱫᱤᱱ ᱪᱷᱩᱴᱤ ᱨᱮᱵᱚ ᱛᱟᱦᱮᱸ ᱠᱟᱱᱟ, ᱚᱠᱚᱭ ᱚᱠᱟ ᱞᱮᱠᱟ ᱵᱚ ᱛᱟᱦᱮᱸ ᱠᱟᱱᱟ, ᱠᱟᱛᱷᱟ ᱠᱟᱹᱴᱤᱡ ᱵᱚ ᱜᱚᱞᱯᱚ ᱥᱚᱞᱯᱚᱭᱟ᱾ ᱦᱟᱸᱜ ᱢᱤᱫᱴᱟᱝ ᱪᱤᱴᱷᱤ ᱚᱠᱟ ᱠᱷᱚᱱ ᱪᱚᱝ ᱦᱮᱡ ᱟᱠᱟᱱ᱾ ᱟᱪᱪᱷᱟ, ᱪᱤᱴᱷᱤ ᱢᱟᱲᱟᱝ ᱪᱤᱨᱟᱹ ᱠᱮᱜᱼᱟ, ᱚᱸᱰᱮ ᱠᱚ ᱚᱞ ᱟᱠᱟᱜᱼᱟ 5 ᱚᱠᱴᱳᱵᱚᱨ ᱦᱟᱸᱰᱮ ᱡᱚᱭᱮᱱ ᱦᱩᱭᱩᱜᱼᱟ᱾ ᱛᱮᱦᱮᱧ 3, ᱜᱟᱯᱟ 4, ᱟᱨ 5 ᱛᱟᱹᱨᱤᱠᱷ ᱦᱟᱸᱰᱮ ᱡᱚᱭᱮᱱ ᱦᱩᱭᱩᱜᱼᱟ᱾ ᱪᱮᱦᱨᱟ ᱢᱩᱥᱠᱤᱞ ᱜᱤᱧ ᱵᱩᱡᱷᱟᱹᱣ ᱠᱮᱫᱟ᱾ ᱦᱮᱸ, ᱛᱟᱞᱟᱨᱮ ᱢᱟᱛᱨᱚ ᱢᱤᱫᱴᱟᱝ ᱫᱤᱱ ᱜᱮ ᱢᱮᱱᱟᱜᱼᱟ᱾ ᱟᱨᱦᱚᱸᱧ ᱨᱩᱣᱟᱹᱲ ᱦᱮᱡ ᱮᱱᱟ ᱚᱲᱟᱜ, ᱱᱚᱰᱮ ᱥᱠᱩᱞ ᱠᱚ᱾ ᱦᱮᱰᱢᱟᱥᱴᱟᱨ ᱢᱟ ᱮᱲᱮ ᱠᱟᱛᱷᱟ ᱢᱮᱢᱮᱱ ᱦᱩᱭᱩᱜᱼᱟ, ᱵᱟᱝᱠᱷᱟᱱ ᱢᱟ ᱪᱷᱩᱴᱤ ᱢᱟ ᱵᱟᱠᱚ ᱮᱢᱚᱜᱼᱟ᱾ ᱚᱱᱟ ᱩᱱᱫᱤᱱ ᱪᱷᱩᱴᱤ ᱛᱟᱦᱮᱸ ᱠᱟᱱᱟ᱾ ᱡᱷᱟ ᱡᱤ ᱠᱟᱱᱟᱭ ᱩᱱᱤ ᱫᱚ, ᱚᱢᱚᱨᱮᱱᱫᱨᱚ ᱡᱷᱟ᱾ क्या बेटा जी, क्या हुआ? झा जी, बहुत मुश्किल है। क्या मुश्किल है? मिसेस बीमार है। अरे, इतना दिन छुट्टी चला गया, बीत गया, और वो भी बीमार हो गया। ना, बीमार का कोई हिसाब है, कोई टाइम है, वो बीमार आएगा। ᱱᱳᱴᱤᱥ ᱫᱮ ᱠᱟᱱᱟ, ᱞᱟᱹᱭ ᱦᱚᱴᱚᱣᱟᱢ ᱠᱟᱹᱱᱟᱹᱧ, ᱛᱟᱦᱞᱮ ᱩᱱᱤ ᱫᱚ ᱡᱟᱢᱥᱮᱫᱽᱯᱩᱨ ᱛᱮ ᱤᱫᱤᱭ ᱞᱟᱹᱜᱤᱫ᱾ ᱠᱷᱟᱹᱞᱤ ᱮᱲᱮ ᱠᱟᱛᱷᱟ ᱢᱮᱱ ᱦᱩᱭᱩᱜ᱾ ᱚᱸᱰᱮ ᱢᱤᱫᱴᱟᱝ ᱵᱷᱚᱠᱛᱚ